ᱟᱫᱚ ᱱᱩᱭ ᱴᱤᱵᱷᱤ ᱫᱤᱥᱚᱢ ᱪᱤᱠᱟᱹᱛᱮ ᱟᱡ ᱫᱚ ᱚᱸᱰᱮ ᱞᱟᱹᱭ ᱠᱮᱫᱟᱭ ᱡᱮ ᱚᱸᱰᱮ ᱯᱩᱞᱤᱥ ᱵᱚᱞᱚ ᱠᱟᱛᱮ ᱢᱟᱰᱟ ᱟᱠᱟᱫᱟ ᱠᱚ ᱡᱟᱦᱮᱨ, ᱢᱟᱨᱟᱝ ᱵᱩᱨᱩ ᱠᱚ ᱢᱟᱰᱟ ᱟᱠᱟᱫᱮᱭᱟ, ᱡᱟᱦᱮᱨ ᱟᱭᱳ ᱠᱚ ᱢᱟᱰᱟ ᱟᱠᱟᱫᱮᱭᱟ, ᱱᱚᱝᱠᱟᱱᱟᱜ ᱢᱤᱫᱴᱟᱝ ᱛᱚᱡᱽᱱᱚᱡᱽ ᱠᱟᱛᱷᱟ ᱱᱚᱰᱮ ᱨᱚᱲ ᱠᱮᱫᱟ᱾ ᱱᱚᱣᱟ ᱫᱚ ᱟᱹᱰᱤ ᱢᱟᱨᱟᱝ, ᱢᱟᱱᱮ, ᱤᱧ ᱢᱚᱱᱮᱭᱟ ᱱᱚᱣᱟ ᱫᱚ ᱟᱹᱰᱤ ᱮᱲᱮ ᱠᱟᱛᱷᱟ ᱞᱟᱹᱭ ᱠᱟᱛᱮ ᱫᱚ ᱫᱤᱥᱚᱢ ᱦᱚᱲ, ᱢᱟᱱᱮ, ᱵᱷᱤᱲᱠᱟᱹᱣ ᱥᱮ ᱡᱟᱦᱮᱨ ᱛᱷᱟᱱ ᱨᱮᱱᱟᱜ ᱢᱤᱫᱴᱟᱝ ᱚᱯᱚᱢᱟᱱ ᱠᱟᱛᱷᱟ ᱱᱚᱰᱮ ᱞᱮᱠᱟᱱᱟᱜ ᱠᱟᱛᱷᱟᱭ ᱨᱚᱲ ᱠᱟᱫᱟ ᱱᱚᱰᱮ ᱫᱚ, ᱤᱧ ᱢᱚᱱᱮᱭᱟ᱾ ᱱᱚᱜᱼᱚ ᱱᱟ ᱞᱟᱹᱭ ᱠᱚᱫᱚ ᱵᱟᱝ ᱡᱩᱛᱩᱜᱼᱟ᱾ ᱮᱴᱟᱜ ᱠᱷᱚᱵᱚᱨ, ᱡᱟᱦᱟᱸ ᱠᱷᱚᱵᱚᱨ ᱟᱢ ᱡᱟᱦᱟᱸ ᱥᱳᱨᱥ ᱠᱷᱚᱱᱮᱢ ᱧᱟᱢ ᱛᱟᱵᱚᱱᱟ ᱵᱷᱟᱹᱭ, ᱚᱱᱟ ᱟᱲᱟᱜᱽ ᱢᱮ, ᱚᱱᱟ ᱫᱚ ᱤᱧ ᱦᱚᱧ ᱞᱟᱹᱭᱟ ᱴᱷᱤᱠ ᱜᱮᱭᱟ, ᱟᱲᱟᱜ ᱫᱚᱨᱠᱟᱨ ᱦᱚᱸ ᱠᱟᱱᱟ᱾ ᱠᱤᱱᱛᱩ ᱱᱚᱜᱼᱚᱭ ᱡᱮ ᱢᱤᱫᱴᱟᱝ ᱜᱷᱚᱴᱚᱱᱟ ᱵᱟᱝ ᱜᱷᱚᱴᱟᱣ ᱠᱟᱱᱟ ᱟᱨ ᱚᱱᱟ ᱵᱚᱱ ᱦᱟᱭᱞᱟᱭᱤᱴ ᱜᱚᱫ ᱠᱟᱜ ᱠᱟᱱᱟ, ᱢᱟᱱᱮ ᱱᱤᱡᱮᱨᱟᱜ ᱴᱤᱟᱨᱯᱤ ᱵᱟᱲᱦᱟᱣ ᱞᱟᱹᱜᱤᱫ, ᱱᱚᱜᱼᱚ ᱱᱟ ᱫᱚ ᱴᱷᱤᱠ ᱵᱟᱝ ᱠᱟᱱᱟ᱾ ᱦᱚᱸ ᱜᱚᱢᱠᱮ, ᱢᱟᱥᱮ ᱟᱹᱵᱤᱱᱟᱜ ᱩᱯᱨᱩᱢ ᱮᱢᱚᱜ ᱵᱤᱱ ᱢᱟᱲᱟᱝ ᱠᱟᱹᱡ᱾ ᱨᱟᱭᱟᱱᱟᱛᱷ ᱦᱟᱸᱥᱫᱟ, ᱥᱟᱱᱛᱟᱲᱤ ᱫᱤᱥᱚᱢ ᱴᱤᱵᱷᱤ᱾ ᱟᱪᱪᱷᱟ, ᱚᱱᱮ ᱡᱮ ᱚᱱᱟ ᱜᱷᱚᱴᱚᱱᱟ ᱱᱤᱛᱚᱜ ᱵᱷᱟᱭᱨᱟᱞᱚᱜ ᱠᱟᱱᱟ ᱟᱨ ᱟᱹᱵᱤᱱ ᱦᱚᱸᱵᱤᱱ ᱠᱚᱵᱷᱚᱨ ᱟᱠᱟᱫ ᱜᱮᱭᱟ, ᱡᱟᱦᱟᱸ ᱩᱱᱠᱩ ᱠᱚ ᱢᱮᱱᱮᱫ ᱫᱚ ᱱᱩᱠᱩ ᱢᱮᱨᱚᱢ ᱠᱩᱢᱵᱽᱲᱩ ᱟᱨ ᱚᱸᱰᱮ ᱠᱚ ᱞᱟᱜᱟ ᱦᱚᱪᱚᱭᱮᱱᱟ᱾ ᱱᱚᱣᱟ ᱵᱤᱪᱟᱹᱨ ᱢᱟ 15 ᱛᱟᱹᱨᱤᱠᱷ ᱦᱩᱭ ᱞᱮᱱᱟ ᱟᱨ ᱱᱚᱣᱟ ᱢᱮᱨᱚᱢ ᱠᱩᱢᱵᱽᱲᱩ ᱯᱷᱩᱴᱮᱡᱽ ᱠᱚᱢᱟ ᱟᱹᱰᱤ ᱛᱟᱭᱚᱢ ᱵᱷᱟᱭᱨᱟᱞ ᱟᱠᱟᱱᱟ᱾ ᱟᱪᱪᱷᱟ, ᱚᱱᱟ ᱜᱷᱚᱴᱚᱱᱟ ᱟᱹᱵᱤᱱ ᱢᱤᱫᱴᱟᱝ ᱨᱤᱯᱳᱨᱴᱟᱨ ᱦᱤᱥᱟᱹᱵ ᱛᱮ ᱚᱠᱟ ᱞᱮᱠᱟ ᱵᱤᱱ ᱧᱮᱞ ᱠᱮᱜᱼᱟ? ᱟᱥᱚᱞᱮ ᱱᱤᱡᱮ ᱡᱟᱦᱟᱸ ᱚᱸᱰᱮ ᱵᱟᱰᱟᱭ ᱦᱩᱭ ᱠᱟᱱᱟ ᱥᱮ ᱡᱟᱦᱟᱸ ᱛᱤᱱᱟᱹᱜ ᱛᱩᱱᱠᱷᱤ ᱛᱚᱞᱟᱥ ᱦᱩᱭ ᱠᱟᱱᱟ, ᱮᱠᱫᱚᱢ ᱱᱤᱡᱮ ᱫᱚ ᱥᱚᱡᱚᱢᱤᱱ ᱨᱮ ᱛᱟᱦᱮᱸ ᱦᱩᱭ ᱞᱮᱱᱟ, ᱢᱟᱱᱮ ᱚᱱᱟ ᱴᱷᱟᱶ ᱨᱮ᱾ ᱡᱟᱦᱟᱸ ᱱᱚᱣᱟ ᱱᱤᱛᱚᱜ ᱵᱷᱟᱭᱨᱟᱞᱚᱜ ᱠᱟᱱᱟ ᱡᱟᱦᱟᱸ ᱵᱷᱤᱰᱤᱭᱳ ᱠᱚ, ᱚᱱᱠᱟ ᱫᱚ ᱱᱟᱜ ᱵᱟᱝ ᱧᱮᱞ ᱦᱩᱭ ᱠᱟᱱᱟ᱾ ᱱᱤᱡᱮ ᱦᱚᱸ ᱵᱷᱤᱰᱤᱭᱳ ᱟᱫᱚ ᱛᱩᱞᱟᱹᱣ ᱦᱩᱭᱱᱟ ᱚᱱᱟ ᱤᱭᱟᱹ ᱠᱚᱨᱮᱱᱟᱜ, ᱡᱟᱦᱟᱸ ᱵᱤᱪᱟᱹᱨ ᱠᱚᱨᱮᱱᱟᱜ᱾ ᱟᱫᱚ ᱟᱵᱚᱣᱟᱜ ᱚᱱᱠᱟᱱᱟᱜ ᱴᱷᱤᱠ ᱵᱟᱵᱚ ᱵᱷᱟᱭᱨᱟᱞ ᱛᱮ ᱵᱷᱤᱰᱤᱭᱳ ᱤᱭᱟᱹ ᱠᱚ, ᱚᱱᱟ ᱵᱤᱪᱟᱹᱨ ᱠᱚ, ᱚᱱᱟ ᱠᱷᱟᱹᱛᱤᱨ ᱜᱮ ᱱᱟᱜ ᱚᱱᱟ ᱠᱚᱫᱚ ᱵᱟᱝ ᱟᱲᱟᱜ ᱦᱩᱭ ᱠᱟᱱᱟ᱾ ᱦᱮᱸ᱾ ᱟᱫᱚ ᱚᱸᱰᱮ ᱡᱟᱦᱟᱸ ᱛᱟᱦᱮᱸ ᱦᱩᱭ ᱞᱮᱱᱟ, ᱡᱟᱦᱟᱸ ᱡᱤᱱᱤᱥ ᱠᱚ ᱧᱮᱞᱚᱜ ᱠᱟᱱᱟ, ᱚᱱᱠᱟᱱᱟᱜ ᱪᱤᱛᱟᱹᱨ ᱠᱚᱫᱚ ᱵᱟᱝ ᱧᱮᱞ ᱦᱩᱭ ᱠᱟᱱᱟ᱾ ᱟᱫᱚ ᱥᱟᱭᱤᱰ ᱠᱚᱨᱮ ᱡᱩᱫᱤ ᱚᱠᱟ ᱠᱚᱨᱮ ᱦᱩᱭ ᱠᱟᱱᱟ, ᱚᱱᱟ ᱠᱚᱫᱚ ᱞᱟᱹᱭ ᱫᱚ ᱢᱟᱱᱮ ᱥᱚᱢᱵᱷᱚᱵ ᱵᱟᱝ ᱠᱟᱱᱟ᱾ ᱠᱤᱱᱛᱩ ᱚᱸᱰᱮᱱᱟᱜ ᱡᱟᱦᱟᱸ ᱪᱤᱛᱟᱹᱨ, ᱚᱸᱰᱮ ᱡᱟᱦᱟᱸ ᱨᱮ ᱯᱟᱨᱜᱟᱱᱟ ᱵᱟᱵᱟ ᱠᱚ ᱛᱟᱦᱮᱸ ᱠᱟᱱᱟ, ᱚᱸᱰᱮ ᱡᱟᱦᱟᱸ ᱨᱮ ᱱᱩᱠᱩ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ, ᱟᱛᱳ ᱦᱚᱲ ᱠᱚ ᱛᱟᱦᱮᱸ ᱠᱟᱱᱟ, ᱚᱸᱰᱮᱱᱟᱜ ᱱᱚᱜᱼᱚᱭ ᱡᱮ ᱞᱟᱜᱟ ᱥᱮ ᱚᱱᱠᱟᱱᱟᱜ ᱠᱚᱫᱚ ᱚᱸᱰᱮᱱᱟᱜ ᱛᱚ ᱚᱸᱰᱮ ᱜᱷᱚᱴᱚᱱᱟ ᱫᱚ ᱵᱟᱝ ᱜᱷᱚᱴᱟᱣ ᱠᱟᱱᱟ᱾ ᱟᱪᱪᱷᱟ ᱜᱚᱢᱠᱮ, ᱱᱚᱜᱼᱚᱭ ᱡᱮ ᱟᱹᱵᱤᱱ ᱚᱸᱰᱮ ᱡᱮ ᱠᱚ, ᱢᱟᱱᱮ, ᱡᱟᱦᱟᱸ ᱧᱮᱞᱚᱜᱚᱜ ᱠᱟᱱᱟ ᱪᱤᱛᱟᱹᱨ ᱨᱮ, ᱫᱷᱚᱨᱚᱢ ᱞᱚᱴᱟ ᱫᱟᱜ ᱫᱩᱲᱩᱵ ᱠᱟᱛᱮ ᱠᱚ ᱜᱟᱞᱢᱟᱨᱟᱜ ᱠᱟᱱᱟ, ᱡᱮ ᱚᱸᱰᱮ ᱯᱩᱞᱤᱥ ᱠᱚ ᱛᱤᱸᱜᱩ ᱟᱠᱟᱱ ᱜᱮᱭᱟ᱾ ᱟᱪᱪᱷᱟ, ᱚᱱᱟ, ᱢᱟᱱᱮ, ᱚᱱᱟ ᱛᱟᱭᱚᱢ ᱟᱠᱚ ᱫᱚᱠᱚ ᱢᱮᱱᱮᱜᱼᱟ, ᱱᱚᱣᱟ ᱫᱚ ᱞᱟᱜᱟ ᱠᱮᱫ ᱠᱚᱣᱟᱞᱮ ᱢᱮᱱᱛᱮ, ᱪᱮ ᱚᱱᱮ ᱢᱟ ᱟᱠᱚ ᱢᱟ ᱞᱟᱜᱟ ᱠᱚ ᱢᱮᱱᱮᱜᱼᱟ, ᱠᱤᱱᱛᱩ ᱚᱸᱰᱮ ᱵᱤᱪᱟᱹᱨ ᱧᱮᱞᱚᱜ ᱠᱟᱱᱟ᱾ ᱵᱟᱝ, ᱵᱟᱝ, ᱟᱫᱚ ᱚᱱᱠᱟ ᱫᱚ ᱱᱟᱜ ᱵᱟᱝ ᱦᱩᱭ ᱠᱟᱱᱟ᱾ ᱞᱟᱜᱟ ᱫᱚ ᱚᱠᱟᱨᱮ ᱟᱨᱚ ᱢᱤᱫ ᱯᱚᱠᱠᱷᱚ ᱠᱚ ᱡᱩᱫᱤ ᱠᱚ ᱞᱟᱜᱟ ᱟᱠᱟᱫ ᱠᱷᱟᱱ, ᱚᱱᱟ ᱫᱚ ᱟᱞᱟᱫᱟ ᱵᱤᱥᱚᱭ ᱠᱟᱱᱟ, ᱠᱤᱱᱛᱩ ᱚᱸᱰᱮ ᱡᱟᱦᱟᱸ ᱠᱚ ᱵᱤᱪᱟᱹᱨ ᱫᱟ, ᱩᱱᱠᱩ ᱫᱚ ᱥᱚᱱᱢᱟᱱ ᱛᱮᱜᱮ ᱠᱚ ᱚᱸᱰᱮ ᱠᱚ ᱵᱤᱪᱟᱹᱨ ᱟᱠᱟᱫᱟ᱾ ᱵᱤᱪᱟᱹᱨ ᱨᱮᱱᱟᱜ ᱯᱷᱩᱞ, ᱢᱟᱱᱮ, ᱮᱦᱚᱵ ᱠᱷᱚᱱ ᱢᱩᱪᱟᱹᱫ ᱦᱟᱹᱵᱤᱡ ᱯᱷᱩᱴᱮᱡᱽ ᱢᱮᱱᱟᱜᱼᱟ ᱚᱸᱰᱮᱱᱟᱜ, ᱱᱤᱡᱮᱨᱟᱜ ᱛᱤ ᱛᱮ ᱛᱩᱞᱟᱹᱣ ᱨᱮᱱᱟᱜ᱾ ᱚᱱᱟ ᱫᱚ, ᱚᱸᱰᱮ ᱫᱚ ᱚᱱᱠᱟᱱᱟᱜ ᱫᱚ ᱵᱟᱝ ᱦᱩᱭ ᱠᱟᱱᱟ ᱡᱮ ᱚᱸᱰᱮ ᱠᱷᱚᱱ ᱞᱟᱜᱟᱣ᱾ ᱟᱫᱚ ᱮᱴᱟᱜ ᱨᱮ ᱡᱩᱫᱤ, ᱚᱱᱟ ᱡᱟᱦᱟᱸ ᱨᱮ ᱞᱟᱜᱟ ᱨᱮᱱᱟᱜ ᱡᱟᱦᱟᱸ ᱤᱭᱟᱹ ᱧᱮᱞᱚᱜ ᱠᱟᱱᱟ, ᱚᱱᱟ ᱫᱚ ᱵᱟᱹᱫᱽ ᱥᱮᱱᱟᱜ ᱠᱟᱱᱟ᱾ ᱚᱱᱛᱮ ᱨᱮ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ, ᱚᱱᱟ ᱱᱤᱡᱮ ᱦᱚᱸ ᱟᱯᱱᱟᱨ ᱫᱚ ᱵᱟᱢ ᱞᱟᱹᱭ ᱫᱟᱲᱮᱭᱟᱜᱼᱟ᱾ ᱚᱱᱟ ᱫᱚ ᱟᱠᱚ ᱩᱱᱠᱩ ᱦᱚᱲ ᱜᱮᱠᱚ ᱞᱟᱹᱭ ᱫᱟᱲᱮᱭᱟᱜᱼᱟ᱾ ᱟᱪᱪᱷᱟ, ᱚᱱᱟ ᱵᱤᱪᱟᱹᱨ ᱢᱟ ᱪᱟᱹᱞᱩ ᱞᱮᱱᱟ, ᱦᱮᱸ ᱪᱮ? ᱵᱤᱪᱟᱹᱨ ᱪᱟᱹᱞᱩᱭᱮᱱ ᱛᱟᱭᱚᱢ, ᱵᱤᱪᱟᱹᱨ ᱛᱚᱯᱟᱜ ᱮᱱᱟ, ᱛᱟᱭᱚᱢ ᱡᱮᱡᱟᱨ ᱦᱚᱲ ᱠᱚ ᱥᱮᱱ ᱮᱱᱟ᱾ ᱦᱮᱸ, ᱚᱱᱟ ᱦᱚᱸ ᱟᱹᱰᱤ, ᱠᱳᱱᱳ ᱜᱚᱱᱰᱚᱜᱳᱞ ᱵᱟᱝ ᱦᱩᱭ ᱠᱟᱱᱟ, ᱟᱹᱰᱤ ᱯᱚᱨᱤᱥᱠᱟᱨ ᱯᱚᱨᱤᱪᱪᱷᱚᱱᱱᱚ᱾ ᱚᱸᱰᱮ ᱡᱟᱦᱟᱸ ᱨᱟᱭ ᱮᱱᱟ, ᱯᱚᱨᱮᱛᱮ ᱱᱩᱠᱩ ᱯᱩᱞᱤᱥ ᱯᱨᱚᱥᱟᱥᱚᱱ ᱠᱚ ᱥᱟᱞᱟᱜ ᱠᱚ, ᱟᱠᱚ ᱡᱟᱦᱟᱸ ᱠᱚ ᱤᱭᱟᱹ ᱠᱮᱫᱟ, ᱨᱟᱭ ᱠᱮᱫᱟ ᱠᱚ, ᱩᱱᱠᱩ ᱟᱫᱚ ᱦᱟᱱᱛᱮ ᱱᱟᱛᱮ ᱮᱱᱟ ᱠᱚ᱾ ᱱᱩᱠᱩ ᱦᱚᱸ ᱦᱟᱱᱛᱮ ᱠᱚ, ᱩᱱᱠᱩ ᱡᱟᱦᱟᱸ ᱠᱚ ᱛᱟᱦᱮᱸ ᱠᱟᱱᱟ, ᱢᱩᱞᱩᱠ ᱨᱮᱱ ᱦᱚᱲ ᱠᱚ ᱪᱟᱞᱟᱣ ᱞᱮᱱᱟ, ᱩᱱᱠᱩ ᱦᱚᱸᱠᱚ ᱨᱩᱣᱟᱹᱲ ᱮᱱᱟ᱾ ᱟᱨ ᱱᱩᱠᱩ ᱫᱚ ᱩᱱᱠᱩ ᱟᱛᱳ ᱨᱮᱠᱚ ᱛᱟᱦᱮᱸᱭᱮᱱᱟ᱾ ᱟᱫᱚ ᱮᱨᱯᱚᱨᱮ, ᱚᱱᱟ ᱯᱚᱨᱮ ᱫᱚ ᱦᱟᱸᱜ ᱪᱮᱫ ᱪᱤᱠᱟᱹ ᱠᱟᱱᱟ, ᱱᱤᱡᱮ ᱫᱚ ᱵᱟᱰᱟᱭ ᱵᱟᱹᱱᱩᱜ ᱟᱱᱟ᱾ ᱚᱱᱟ ᱫᱚ ᱩᱱᱠᱩ ᱟᱛᱳ ᱦᱚᱲ ᱜᱮᱠᱚ ᱞᱟᱹᱭ ᱫᱟᱲᱮᱭᱟᱜᱼᱟ ᱱᱟᱦᱟᱜ᱾ ᱟᱪᱪᱷᱟ, ᱪᱮᱫ ᱠᱚ ᱨᱟᱭ ᱠᱮᱜᱼᱟ ᱚᱱᱟ ᱫᱩᱯᱲᱩᱵ ᱨᱮ 15 ᱛᱟᱹᱨᱤᱠᱷ ᱛᱮᱦᱮᱧ? ᱨᱟᱭ ᱫᱚ ᱚᱱᱟ ᱫᱩᱯᱲᱩᱵ ᱨᱮ ᱡᱟᱦᱟᱸ ᱟᱸᱡᱚᱢ ᱦᱩᱭᱱᱟ, ᱚᱸᱰᱮ ᱡᱟᱦᱟᱸ ᱱᱩᱠᱩ ᱢᱤᱫ ᱵᱟᱨ ᱯᱚᱠᱠᱷᱚ, ᱚᱱᱟ ᱟᱛᱳ ᱨᱮᱱᱟᱜ ᱫᱚ ᱵᱟᱨ ᱯᱚᱠᱠᱷᱚ ᱠᱟᱱᱟ ᱠᱚ᱾ ᱢᱟᱱᱮ 30 ᱚᱲᱟᱜ ᱢᱤᱫ ᱫᱷᱟᱨᱮ ᱟᱨ 32 ᱚᱲᱟᱜ ᱢᱤᱫ ᱫᱷᱟᱨᱮ᱾ ᱚᱱᱠᱟ ᱡᱟᱦᱟᱸ ᱚᱸᱰᱮ ᱵᱩᱡᱷᱟᱹᱣ ᱮᱱᱟ, ᱚᱱᱟ ᱟᱸᱡᱚᱢ ᱠᱚ ᱠᱟᱛᱮ, ᱚᱱᱟ ᱠᱚ ᱩᱱᱠᱩᱣᱟᱜ ᱤᱭᱟᱹ᱾ ᱢᱤᱫ ᱯᱚᱠᱠᱷᱚ ᱨᱮᱱᱟᱜ ᱫᱟᱹᱵᱤᱭ ᱫᱟᱠᱚ ᱡᱮ ᱡᱟᱦᱮᱨ ᱵᱚᱸᱜᱟ ᱟᱞᱮ ᱪᱮᱫᱟᱜ ᱵᱟᱞᱮ ᱵᱷᱤᱱᱟᱹᱜᱼᱟ, ᱟᱫᱚ ᱟᱞᱮ ᱞᱮ ᱢᱮᱥᱟᱜᱼᱟ ᱱᱚᱣᱟ ᱞᱟᱹᱜᱤᱫ ᱱᱟᱦᱟᱜ᱾ ᱟᱫᱚ ᱱᱩᱠᱩ ᱢᱤᱫᱴᱟᱝ ᱢᱩᱪᱟᱹᱫ ᱨᱮ ᱱᱚᱣᱟ ᱜᱮ ᱨᱟᱭ ᱦᱮᱡ ᱞᱮᱱᱟ ᱡᱮ ᱴᱷᱤᱠ ᱜᱮᱭᱟ, ᱢᱤᱫ ᱥᱟᱶ ᱛᱮᱜᱮ ᱟᱯᱮ ᱫᱚ ᱵᱚᱸᱜᱟᱜ ᱯᱮ, ᱠᱤᱱᱛᱩ ᱟᱫᱚ ᱠᱚ ᱞᱟᱹᱭᱫᱟ, ᱱᱚᱣᱟ ᱦᱚᱸ ᱩᱱᱠᱩ ᱦᱮᱸ ᱠᱚ ᱥᱤᱠᱟᱹᱨ ᱞᱮᱫᱟ, ᱞᱟᱹᱭ ᱫᱟᱠᱚ ᱵᱚᱸᱜᱟᱜ ᱟᱞᱮ, ᱠᱤᱱᱛᱩ ᱟᱞᱮ ᱫᱚ ᱱᱚᱣᱟ ᱰᱮᱴ ᱨᱮᱜᱮ, ᱢᱟᱱᱮ ᱡᱟᱦᱟᱸ ᱟᱠᱚᱣᱟᱜ ᱰᱮᱴ ᱛᱟᱠᱚ 15 ᱛᱟᱹᱨᱤᱠᱷ ᱴᱷᱟᱹᱣᱠᱟᱹ ᱞᱮᱱᱟ᱾ ᱴᱷᱟᱹᱣᱠᱟᱹ ᱞᱮᱱᱟ, ᱚᱱᱟ ᱰᱮᱴ ᱨᱮᱠᱚ ᱟᱠᱚ ᱫᱚᱠᱚ ᱵᱚᱸᱜᱟᱜᱼᱟ᱾ ᱟᱫᱚ ᱱᱩᱠᱩ ᱠᱚ ᱞᱟᱹᱭᱫᱟ, ᱵᱟᱝ, ᱵᱟᱨᱥᱤᱧ ᱥᱚᱢᱚᱭ ᱮᱢ ᱯᱮ, ᱱᱩᱠᱩ ᱡᱚᱠᱷᱚᱱ ᱠᱚ ᱢᱮᱥᱟᱜᱼᱟ, ᱛᱟᱦᱞᱮ ᱟᱠᱚ ᱜᱮᱡ ᱜᱩᱨᱤᱡᱚᱜᱼᱟ ᱠᱚ ᱟᱨ ᱯᱮᱲᱟ ᱠᱚ ᱢᱤᱫ ᱵᱟᱨ ᱠᱚ ᱞᱟᱹᱭ ᱟᱠᱚᱣᱟ, ᱟᱫᱚ ᱠᱚ ᱢᱟᱜ ᱢᱚᱬᱮ ᱦᱩᱭᱩᱜᱼᱟ᱾ ᱱᱚᱣᱟ ᱦᱟᱹᱵᱤᱡ ᱢᱤᱫᱴᱟᱝ ᱯᱷᱟᱭᱥᱟᱞᱟ ᱨᱮ ᱦᱮᱡ ᱞᱮᱱᱟ, ᱠᱤᱱᱛᱩ ᱟᱨ ᱢᱤᱫ ᱯᱚᱠᱠᱷᱚ ᱡᱟᱦᱟᱸᱭ ᱤᱭᱟᱹ ᱠᱚ ᱛᱟᱦᱮᱸ ᱠᱟᱱᱟ, ᱟᱛᱳ ᱨᱮᱱ ᱦᱚᱲ, ᱩᱱᱠᱩ ᱠᱚ ᱞᱟᱹᱭᱫᱟ, ᱵᱟᱝ, ᱵᱟᱝ, ᱯᱤᱪᱷᱞᱟᱹ ᱵᱟᱝ ᱜᱟᱱᱚᱜᱼᱟ᱾ ᱚᱱᱟ ᱨᱮᱜᱮ, ᱚᱸᱰᱮ ᱜᱮ ᱱᱟᱦᱟᱜ ᱮᱴᱠᱮᱴᱚᱬᱮ ᱟᱨᱚ ᱦᱩᱭᱱᱟ᱾ ᱟᱫᱚ ᱚᱛᱚᱭᱮᱵ ᱚᱱᱟ ᱫᱚ ᱵᱟᱝ ᱦᱩᱭ ᱞᱮᱱ ᱠᱷᱟᱹᱛᱤᱨ ᱱᱚᱣᱟ ᱢᱤᱫᱴᱟᱝ ᱥᱤᱫᱽᱫᱷᱟᱱᱛᱚ ᱛᱟᱦᱞᱮ ᱦᱟᱱᱠᱩ ᱦᱚᱸ ᱵᱟᱠᱚ ᱵᱟᱛᱟᱣ ᱞᱮᱫᱟ, ᱱᱩᱠᱩ ᱦᱚᱸ ᱵᱟᱠᱚ ᱢᱮᱥᱟ ᱫᱟᱲᱮᱭᱟᱫᱟ᱾ ᱟᱫᱚ ᱵᱟᱠᱚ ᱢᱮᱥᱟ ᱫᱟᱲᱮᱭᱟᱜ ᱠᱷᱟᱱ ᱚᱱᱟ ᱢᱤᱫᱴᱟᱝ ᱤᱫᱤ ᱠᱟᱛᱮ ᱜᱮ ᱚᱸᱰᱮ ᱜᱮ ᱢᱟᱱᱮ ᱵᱤᱪᱟᱹᱨᱴᱟᱜ ᱫᱚ ᱛᱟᱦᱮᱸᱭᱮᱱᱟ᱾ ᱟᱫᱚ ᱯᱩᱞᱤᱥ ᱯᱨᱚᱥᱟᱥᱚᱱ ᱚᱸᱰᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱞᱟᱹᱭᱫᱟ, ᱩᱱᱠᱩ ᱵᱟᱱᱟᱨ ᱯᱚᱠᱠᱷᱚ ᱛᱮᱱᱟᱜ ᱚᱠᱚᱭ ᱦᱚᱸ ᱵᱟᱠᱚ ᱟᱠᱚᱴ ᱫᱟᱲᱮᱭᱟᱠᱚ ᱠᱟᱱᱟ᱾ ᱡᱚᱠᱷᱚᱱ ᱞᱮ ᱧᱮᱞ ᱠᱮᱫᱟ ᱠᱚ ᱜᱚᱱᱰᱚ ᱜᱳᱞᱳᱜ ᱠᱟᱱᱟ, ᱟᱫᱚ ᱩᱱ ᱥᱚᱢᱚᱭ 144 ᱠᱚ ᱞᱟᱹᱜᱩ ᱠᱟᱫᱟ᱾ ᱚᱸᱰᱮ ᱦᱟᱹᱵᱤᱡ ᱜᱮ ᱟᱨᱠᱤ᱾ ᱤᱱᱟᱹ ᱛᱟᱭᱚᱢ ᱟᱨ ᱚᱱᱟ ᱫᱚ ᱫᱩᱯᱲᱩᱵ ᱠᱚᱦᱚᱸ ᱵᱟᱭ ᱦᱩᱭ ᱟᱠᱟᱱᱟ᱾ ᱵᱟᱝ, ᱵᱟᱝ, ᱟᱫᱚ ᱪᱤᱠᱟᱹᱛᱮ ᱦᱩᱭᱩᱜᱼᱟ? ᱚᱱᱟ 144 ᱡᱚᱠᱷᱚᱱ ᱞᱟᱹᱜᱩᱭᱮᱱᱟ, ᱟᱫᱚ ᱚᱱᱟ ᱫᱚ ᱯᱩᱞᱤᱥ ᱜᱮᱠᱚ ᱞᱟᱹᱭ ᱠᱮᱫᱟ, ᱚᱱᱟ ᱛᱮᱜᱮ ᱟᱸᱡᱚᱢ ᱦᱩᱭᱱᱟ᱾ ᱱᱤᱡᱮ ᱫᱚ ᱱᱟᱜ ᱪᱤᱠᱟᱹ ᱚᱸᱰᱮ ᱡᱟᱦᱟᱸ ᱵᱷᱤᱰᱤᱭᱳ ᱠᱚ ᱵᱷᱟᱭᱨᱟᱞᱚᱜ ᱠᱟᱱᱟ, ᱢᱟᱱᱮ ᱠᱚ ᱞᱟᱹᱭᱮᱫ ᱫᱚ ᱢᱮᱨᱚᱢ ᱠᱚ ᱠᱩᱢᱵᱽᱲᱩ ᱠᱮᱫ ᱠᱚᱣᱟ, ᱦᱟᱱᱛᱮ ᱨᱮᱠᱚ ᱞᱟᱜᱟ ᱠᱮᱫ ᱠᱚᱣᱟ ᱯᱟᱨᱜᱟᱱᱟ ᱠᱚ, ᱮᱱᱠᱷᱟᱱ ᱱᱚᱣᱟ ᱠᱚᱫᱚ ᱡᱩᱫᱤ ᱛᱟᱭᱚᱢ ᱫᱟᱨᱟᱢᱟᱜ ᱠᱟᱱᱟ, ᱟᱨ ᱚᱱᱟ ᱦᱚᱸ ᱵᱟᱨᱥᱤᱧ ᱯᱮ ᱢᱟᱦᱟ ᱛᱟᱭᱚᱢ ᱵᱷᱤᱰᱤᱭᱳ ᱦᱚᱸ ᱵᱷᱟᱭᱨᱟᱞᱚᱜ ᱠᱟᱱᱟ᱾ ᱦᱮᱸ ᱪᱚ, ᱟᱫᱚ ᱱᱚᱣᱟ ᱫᱚ ᱱᱟᱜ ᱪᱤᱠᱟᱹᱛᱮ ᱚᱱᱠᱟ ᱠᱟᱱᱟ, ᱱᱤᱡᱮ ᱦᱚᱸ ᱟᱫᱚ ᱱᱟᱜ ᱥᱳᱥᱟᱞ ᱢᱤᱰᱤᱭᱟ ᱨᱮᱜᱮ ᱧᱮᱞ ᱦᱩᱭ ᱠᱟᱱᱟ᱾ ᱟᱪᱪᱷᱟ᱾ ᱟᱫᱚ ᱟᱞᱮ ᱫᱚ ᱚᱱᱛᱮ ᱨᱮ ᱡᱮ ᱱᱚᱣᱟ ᱫᱚ ᱩᱱ ᱦᱤᱞᱳᱜᱟᱜ ᱯᱷᱩᱴᱮᱡᱽ ᱠᱟᱱᱟ ᱥᱮ ᱱᱟᱜ ᱛᱤᱥᱟᱜ ᱠᱟᱱᱟ, ᱚᱱᱟ ᱫᱚ ᱟᱞᱮ ᱦᱚᱸ ᱥᱳᱥᱟᱞ ᱢᱤᱰᱤᱭᱟ ᱨᱮᱞᱮ ᱧᱮᱞ ᱮᱫᱟ᱾ ᱟᱪᱪᱷᱟ, ᱮᱱ ᱦᱤᱞᱳᱜ ᱚᱱᱠᱟᱱ ᱯᱷᱩᱴᱮᱡᱽ ᱚᱸᱰᱮ ᱵᱟᱯᱮ ᱧᱮᱞ ᱧᱟᱢ ᱟᱠᱟᱫᱼᱟ? ᱚᱱᱟ ᱪᱚᱞᱟᱠᱟᱞᱤᱱ ᱫᱚ ᱱᱟᱜ ᱵᱟᱹᱱᱩᱜᱼᱟ᱾ ᱛᱚ ᱚᱱᱟ ᱯᱚᱨᱮ ᱠᱚ ᱪᱤᱠᱟᱹ ᱠᱟᱱᱟ ᱱᱟᱜ ᱵᱟᱝ ᱵᱩᱡᱷᱟᱹᱜ ᱠᱟᱱᱟ ᱟᱨᱠᱤ ᱚᱱᱟ ᱫᱚ᱾ ᱤᱧ ᱱᱤᱡᱮ ᱦᱚᱸ ᱧᱮᱞ ᱦᱩᱭ ᱠᱟᱱᱟ, ᱴᱤᱵᱷᱤ ᱫᱤᱥᱚᱢ ᱢᱤᱫᱴᱟᱝ ᱠᱷᱚᱵᱚᱨ ᱪᱮᱱᱮᱞ ᱟᱵᱚᱜᱮ, ᱩᱱᱤ ᱮᱢᱚᱱ ᱵᱷᱟᱵᱽᱛᱮ ᱱᱚᱰᱮᱱᱟᱜ ᱮ ᱨᱚᱲ ᱟᱠᱟᱫᱟ, ᱟᱫᱚ ᱠᱤᱪᱷᱩ ᱡᱟᱦᱟᱸ ᱡᱤᱱᱤᱥ ᱵᱟᱝ ᱜᱷᱚᱴᱚᱱ, ᱵᱟᱝ ᱜᱷᱚᱴᱟᱣ ᱠᱟᱱᱟ, ᱚᱱᱟᱴᱟᱜ ᱦᱚᱸ ᱟᱡ ᱮ ᱞᱟᱹᱭ ᱠᱮᱫᱟ᱾ ᱟᱫᱚ ᱩᱱᱤ ᱱᱚᱜᱼᱚ ᱱᱟ ᱫᱚ ᱫᱚᱢᱮ ᱵᱟᱭ ᱵᱮᱥᱚᱜ ᱠᱟᱱᱟ, ᱡᱟᱦᱟᱸᱭ ᱠᱷᱚᱵᱚᱨᱤᱭᱟᱹ ᱠᱚ ᱯᱮ ᱤᱭᱟᱹᱭᱮᱫ ᱛᱟᱵᱚᱱᱟ, ᱯᱨᱚᱪᱟᱨ ᱮᱫᱟ ᱠᱚ᱾ ᱟᱫᱚ ᱱᱚᱜᱼᱚ ᱱᱟ ᱠᱚᱫᱚ ᱵᱟᱝ ᱵᱟᱰᱟᱭ ᱠᱟᱛᱮ ᱡᱤᱱᱤᱥ ᱫᱚ ᱠᱤᱪᱷᱩ ᱯᱨᱚᱪᱟᱨ ᱫᱚ ᱟᱹᱰᱤ, ᱢᱟᱱᱮ, ᱱᱚᱣᱟ ᱫᱚ ᱥᱟᱶᱛᱟ ᱨᱮ ᱠᱟᱹᱴᱤᱡ, ᱢᱟᱱᱮ, ᱠᱷᱟᱨᱟᱯ ᱢᱤᱫᱴᱟᱝ ᱵᱟᱨᱛᱟ ᱪᱟᱞᱟᱜ ᱠᱟᱱ ᱛᱟᱵᱚᱱᱟ᱾ ᱠᱟᱨᱚᱱ ᱡᱟᱦᱟᱸ ᱜᱷᱚᱴᱚᱱ ᱵᱟᱝ ᱦᱩᱭ ᱠᱟᱱᱟ, ᱚᱱᱟ ᱚᱸᱰᱮ ᱞᱟᱹᱭ ᱨᱚᱲᱚᱜᱚᱜ ᱠᱟᱱᱟ᱾ ᱡᱟᱦᱟᱸᱭ ᱞᱟᱹᱭᱫᱟ ᱡᱮ ᱵᱩᱴ ᱦᱚᱨᱚᱜ ᱠᱟᱛᱮ ᱥᱮ ᱯᱩᱞᱤᱥ ᱠᱚ ᱡᱟᱦᱮᱨ ᱨᱮ ᱵᱚᱞᱚ ᱠᱟᱛᱮ ᱠᱚ ᱢᱟᱰᱟ ᱠᱮᱫᱟ, ᱞᱚᱴᱚᱢᱚᱴᱚ ᱠᱟᱫᱟ ᱠᱚ ᱱᱚᱣᱟ ᱮᱠᱫᱚᱢ᱾ ᱢᱟᱱᱮ, ᱪᱮᱫ ᱦᱚᱸ, ᱢᱟᱱᱮ, ᱚᱱᱟ ᱠᱚᱨᱮ, ᱢᱟᱱᱮ, ᱡᱟᱦᱮᱨ ᱠᱚ ᱢᱤᱫᱴᱟᱝ ᱠᱚ ᱤᱭᱟᱹ ᱠᱮᱫᱟ, ᱱᱚᱜᱼᱚ ᱱᱚᱝᱠᱟᱱᱟᱜ ᱡᱟᱦᱟᱸ ᱨᱚᱲ ᱠᱟᱫᱟ, ᱱᱚᱜᱼᱚ ᱱᱟ ᱫᱚ ᱮᱠᱫᱚᱢ, ᱢᱟᱱᱮ, ᱮᱲᱮ ᱠᱟᱛᱷᱟ ᱠᱟᱱᱟ ᱥᱮ ᱵᱟᱹᱲᱤᱡ᱾ ᱚᱠᱟ ᱠᱷᱚᱱᱮ ᱞᱟᱹᱭ ᱠᱮᱫᱟ, ᱚᱠᱟ ᱥᱳᱨᱥ ᱠᱷᱚᱱᱮ ᱞᱟᱹᱭ ᱠᱮᱫᱟ, ᱥᱮ ᱱᱩᱭ ᱫᱚ TRP ᱵᱟᱲᱦᱟᱣ ᱞᱟᱹᱜᱤᱫ ᱮ ᱞᱟᱹᱭ ᱮᱫᱟ, ᱱᱚᱜᱼᱚ ᱱᱟ ᱫᱚ, ᱢᱟᱱᱮ, ᱮᱠᱫᱚᱢ ᱵᱷᱩᱞ ᱠᱟᱛᱷᱟ ᱠᱟᱱᱟ᱾ ᱟᱨ ᱱᱚᱣᱟ ᱫᱚ ᱵᱟᱝ ᱦᱩᱭ ᱠᱟᱱᱟ ᱚᱱᱟ ᱜᱷᱚᱴᱚᱱᱟ ᱫᱚ᱾ ᱚᱸᱰᱮ ᱡᱚᱛᱚ ᱴᱩᱠᱩ ᱱᱤᱡᱮ ᱛᱟᱦᱮᱸ ᱦᱩᱭ ᱞᱮᱱᱟ ᱡᱚᱛᱚ ᱜᱷᱟᱹᱲᱤᱡ, ᱚᱸᱰᱮ ᱱᱤᱡᱮ ᱦᱚᱸ ᱢᱤᱰᱤᱭᱟ ᱞᱮᱠᱟ ᱛᱮᱜᱮ ᱱᱟᱜ ᱠᱟᱵᱷᱟᱨ ᱦᱩᱭ ᱠᱟᱱᱟ᱾ ᱚᱸᱰᱮ ᱫᱚ ᱠᱳᱱᱳ ᱯᱩᱞᱤᱥ ᱯᱨᱚᱥᱟᱥᱚᱱ ᱵᱟᱠᱚ ᱵᱚᱞᱚ ᱟᱠᱟᱱᱟ᱾ ᱟᱨ ᱱᱚᱰᱮ ᱯᱤᱪᱟᱹᱨᱤᱭᱟᱹ ᱠᱚᱦᱚᱸ ᱠᱚ ᱞᱟᱹᱭ ᱠᱮᱫᱟ ᱡᱮ ᱚᱸᱰᱮ ᱯᱩᱞᱤᱥ ᱠᱚᱫᱚ ᱚᱱᱟ ᱮᱨᱤᱭᱟ ᱨᱮ ᱵᱟᱠᱚ ᱵᱚᱞᱚ ᱫᱟᱲᱮᱭᱟᱜᱼᱟ᱾ ᱱᱚᱣᱟ ᱠᱚᱦᱚᱸ ᱠᱚ ᱚᱸᱰᱮ ᱵᱤᱪᱟᱹᱨ ᱥᱚᱢᱚᱭ ᱚᱱᱟ ᱠᱟᱛᱷᱟ ᱠᱚ ᱟᱸᱡᱚᱢ ᱦᱩᱭ ᱠᱟᱱᱟ᱾ ᱟᱨ ᱚᱵᱚᱥᱥᱚ ᱯᱩᱞᱤᱥ ᱫᱚ ᱚᱸᱰᱮ ᱵᱟᱠᱚ ᱵᱚᱞᱚ ᱟᱠᱟᱱᱟ ᱚᱱᱟ ᱮᱨᱤᱭᱟ ᱵᱷᱤᱛᱨᱤ ᱨᱮᱫᱚ᱾ ᱟᱨ ᱯᱩᱞᱤᱥ ᱠᱚ ᱞᱟᱹᱭ ᱠᱮᱫᱟ ᱡᱮ ᱟᱞᱮ ᱫᱚ ᱵᱚᱞᱚ ᱦᱚᱸ ᱵᱟᱞᱮ ᱵᱚᱞᱚᱱᱟ, ᱚᱱᱟ ᱫᱚ ᱟᱯᱮᱭᱟᱜ ᱵᱮᱯᱟᱨ ᱠᱟᱱᱟ, ᱟᱞᱮ ᱫᱚ ᱡᱟᱦᱮᱨ ᱫᱚ ᱚᱸᱰᱮ ᱫᱚ ᱵᱚᱞᱚ ᱦᱚᱸ ᱵᱟᱞᱮ ᱵᱚᱞᱚᱱᱟ᱾ ᱟᱨ ᱛᱟᱯᱚᱨᱮ ᱚᱱᱟ ᱟᱨᱚ ᱯᱚᱨᱮ ᱛᱮᱠᱚ ᱞᱟᱹᱭ ᱠᱮᱫᱟ ᱡᱮ, ᱯᱚᱨᱮᱛᱮ ᱡᱚᱠᱷᱚᱱ 144 ᱦᱩᱭᱱᱟ, ᱩᱱ ᱥᱚᱢᱚᱭ ᱠᱚ ᱞᱟᱹᱭ ᱠᱮᱫᱟ ᱡᱮ ᱟᱞᱮ ᱫᱚ ᱟᱯᱮ ᱡᱟᱦᱟᱸᱭ ᱯᱚᱠᱠᱷᱚ ᱜᱮᱯᱮ ᱵᱚᱞᱚᱱᱟ, ᱟᱞᱮ ᱫᱚ ᱚᱸᱰᱮ ᱢᱟ ᱦᱟᱦᱟᱜ ᱦᱚᱸ ᱵᱟᱞᱮ ᱪᱟᱞᱟᱜᱼᱟ, ᱮᱨᱯᱚᱨᱮ ᱟᱭᱤᱱᱤ ᱵᱮᱵᱚᱥᱛᱷᱟ ᱞᱮ ᱦᱟᱛᱟᱣᱟ, ᱱᱚᱝᱠᱟᱱᱟᱜ ᱢᱤᱫᱴᱟᱝ ᱠᱟᱛᱷᱟ ᱦᱚᱸ ᱟᱠᱚ ᱠᱚ ᱞᱟᱹᱭ ᱠᱮᱫᱟ᱾ ᱟᱫᱚ ᱱᱩᱭ ᱴᱤᱵᱷᱤ ᱫᱤᱥᱚᱢ ᱪᱤᱠᱟᱹᱛᱮ ᱟᱡ ᱫᱚ ᱚᱸᱰᱮ ᱞᱟᱹᱭ ᱠᱮᱫᱟᱭ ᱡᱮ ᱚᱸᱰᱮ ᱯᱩᱞᱤᱥ ᱵᱚᱞᱚ ᱠᱟᱛᱮ ᱢᱟᱰᱟ ᱟᱠᱟᱫᱟ ᱠᱚ ᱡᱟᱦᱮᱨ, ᱢᱟᱨᱟᱝ ᱵᱩᱨᱩ ᱠᱚ ᱢᱟᱰᱟ ᱟᱠᱟᱫᱮᱭᱟ, ᱡᱟᱦᱮᱨ ᱟᱭᱳ ᱠᱚ ᱢᱟᱰᱟ ᱟᱠᱟᱫ ᱠᱤᱱᱟ, ᱱᱚᱝᱠᱟᱱᱟᱜ ᱢᱤᱫᱴᱟᱝ ᱛᱚᱡᱽᱱᱚᱡᱽ ᱠᱟᱛᱷᱟ ᱱᱚᱰᱮ ᱨᱚᱲ ᱠᱮᱫᱟ᱾ ᱱᱚᱣᱟ ᱫᱚ ᱟᱹᱰᱤ ᱢᱟᱨᱟᱝ, ᱢᱟᱱᱮ, ᱤᱧ ᱢᱚᱱᱮᱭᱟ ᱱᱚᱣᱟ ᱫᱚ ᱟᱹᱰᱤ ᱮᱲᱮ ᱠᱟᱛᱷᱟ ᱞᱟᱹᱭ ᱠᱟᱛᱮ ᱫᱚ ᱫᱤᱥᱚᱢ ᱦᱚᱲ, ᱢᱟᱱᱮ, ᱵᱷᱤᱲᱠᱟᱹᱣ ᱥᱮ ᱡᱟᱦᱮᱨ ᱛᱷᱟᱱ ᱨᱮᱱᱟᱜ ᱢᱤᱫᱴᱟᱝ ᱚᱯᱚᱢᱟᱱ ᱠᱟᱛᱷᱟ ᱱᱚᱰᱮ ᱞᱮᱠᱟᱱᱟᱜ ᱠᱟᱛᱷᱟᱭ ᱨᱚᱲ ᱠᱟᱫᱟ ᱱᱚᱰᱮ ᱫᱚ, ᱤᱧ ᱢᱚᱱᱮᱭᱟ᱾ ᱱᱚᱜᱼᱚ ᱱᱟ ᱞᱟᱹᱭ ᱠᱚᱫᱚ ᱵᱟᱝ ᱡᱩᱛᱩᱜᱼᱟ᱾ ᱮᱴᱟᱜ ᱠᱷᱚᱵᱚᱨ, ᱡᱟᱦᱟᱸ ᱠᱷᱚᱵᱚᱨ ᱟᱢ ᱡᱟᱦᱟᱸ ᱥᱳᱨᱥ ᱠᱷᱚᱱᱮᱢ ᱧᱟᱢ ᱛᱟᱵᱚᱱᱟ ᱵᱷᱟᱹᱭ, ᱚᱱᱟ ᱟᱲᱟᱜᱽ ᱢᱮ, ᱚᱱᱟ ᱫᱚ ᱤᱧ ᱦᱚᱧ ᱞᱟᱹᱭᱟ ᱴᱷᱤᱠ ᱜᱮᱭᱟ, ᱟᱲᱟᱜ ᱫᱚᱨᱠᱟᱨ ᱦᱚᱸ ᱠᱟᱱᱟ᱾ ᱠᱤᱱᱛᱩ ᱱᱚᱜᱼᱚᱭ ᱡᱮ ᱢᱤᱫᱴᱟᱝ ᱜᱷᱚᱴᱚᱱᱟ ᱵᱟᱝ ᱜᱷᱚᱴᱟᱣ ᱠᱟᱱᱟ ᱟᱨ ᱚᱱᱟ ᱵᱚᱱ ᱦᱟᱭᱞᱟᱭᱤᱴ ᱜᱚᱫ ᱠᱟᱜ ᱠᱟᱱᱟ, ᱢᱟᱱᱮ ᱱᱤᱡᱮᱨᱟᱜ ᱴᱤᱟᱨᱯᱤ ᱵᱟᱲᱦᱟᱣ ᱞᱟᱹᱜᱤᱫ, ᱱᱚᱜᱼᱚ ᱱᱟ ᱫᱚ ᱴᱷᱤᱠ ᱵᱟᱝ ᱠᱟᱱᱟ, ᱤᱧ ᱢᱚᱱᱮᱭᱮᱫᱟ ᱟᱨᱠᱤ᱾ ᱮᱱᱠᱷᱟᱱ ᱡᱟᱦᱟᱸ ᱚᱱᱟ ᱯᱷᱩᱴᱮᱡᱽ ᱟᱡ ᱮ ᱞᱟᱹᱭᱮᱜᱼᱟ, ᱡᱮ ᱠᱞᱮᱢᱮᱜᱼᱟ, ᱡᱟᱦᱟᱸ ᱟᱡ ᱮ ᱢᱮᱱᱮᱜᱼᱟ ᱫᱚ ᱱᱚᱣᱟ ᱡᱟᱦᱮᱨ ᱜᱟᱲ ᱠᱚ ᱞᱮᱵᱮᱫ ᱞᱟᱸᱰᱚ ᱠᱮᱜᱼᱟ, ᱮᱱᱠᱷᱟᱱ ᱚᱱᱟ ᱠᱚᱫᱚ ᱡᱮᱛᱮ ᱮᱲᱮ ᱠᱟᱛᱷᱟ ᱠᱟᱱᱟ᱾ ᱮᱲᱮ ᱠᱟᱛᱷᱟ ᱠᱟᱱᱟ, ᱮᱠᱫᱚᱢ ᱠᱟᱱᱟ᱾ ᱠᱟᱨᱚᱱ ᱡᱚᱛᱚ ᱜᱷᱟᱹᱲᱤᱡ ᱱᱤᱡᱮ ᱛᱟᱦᱮᱸ ᱦᱩᱭ ᱞᱮᱱᱟ ᱚᱸᱰᱮ, ᱩᱱ ᱥᱚᱢᱚᱭ ᱫᱚ ᱯᱩᱞᱤᱥ ᱫᱚ ᱱᱚᱰᱮ ᱜᱮᱠᱚ ᱛᱟᱦᱮᱸ ᱠᱟᱱᱟ, ᱡᱟᱦᱮᱨ ᱛᱷᱟᱱ ᱦᱚᱸ ᱵᱟᱝᱟ, ᱮᱠᱫᱚᱢ᱾ ᱟᱫᱚ ᱯᱚᱨᱮ ᱟᱡ ᱡᱩᱫᱤ ᱟᱡ ᱴᱷᱮᱱ ᱯᱨᱚᱢᱟᱱ ᱢᱮᱱᱟᱜᱼᱟ, ᱡᱩᱫᱤ ᱯᱚᱨᱮ ᱨᱮᱱᱟᱜ ᱤᱭᱟᱹ ᱠᱚ, ᱯᱷᱩᱴᱮᱡᱽ ᱠᱚ, ᱡᱮ ᱚᱸᱰᱮ ᱠᱚ ᱵᱚᱞᱚ ᱟᱠᱟᱱᱟ ᱟᱨ ᱚᱱᱠᱟ ᱠᱚ ᱢᱟᱸᱰᱟᱭᱮᱫᱟ, ᱦᱮᱸ, ᱚᱱᱟ ᱫᱚ ᱟᱡ ᱛᱟᱦᱚᱞᱮ ᱯᱨᱚᱢᱟᱱᱮ ᱮᱢ ᱫᱟᱲᱮᱭᱟᱜᱼᱟ ᱦᱚᱭᱛᱳ, ᱟᱨ ᱵᱟᱠᱷᱟᱱ ᱫᱚ ᱟᱡ ᱴᱷᱮᱱ ᱯᱷᱩᱴᱮᱡᱽ ᱦᱮᱱᱟᱜᱼᱟ, ᱡᱩᱫᱤ ᱧᱟᱢ ᱟᱠᱟᱫ ᱠᱷᱟᱱᱮ, ᱥᱮ ᱟᱡ ᱮ ᱡᱟᱦᱟᱸᱭ ᱠᱚ ᱠᱩᱞ ᱟᱠᱟᱫᱮᱭᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱚᱵᱩ ᱢᱮᱱᱠᱷᱟᱱ ᱤᱧ ᱫᱚ ᱡᱟᱦᱟᱸ ᱛᱤᱱᱟᱹᱜ ᱚᱸᱰᱮ ᱛᱟᱦᱮᱸ ᱦᱩᱭ ᱞᱮᱱᱟ, ᱡᱚᱛᱚ ᱜᱷᱟᱹᱲᱤᱡ ᱧᱮᱞ ᱦᱩᱭ ᱞᱮᱱᱟ, ᱩᱱ ᱥᱚᱢᱚᱭ ᱫᱚ ᱵᱟᱝ ᱪᱟᱞᱟᱜ, ᱱᱤᱡᱮ ᱦᱚᱸ ᱩᱱᱠᱩᱣᱟᱜ ᱡᱟᱦᱮᱨ ᱚᱠᱟ ᱥᱮᱫ ᱨᱮ, ᱚᱱᱟ ᱦᱚᱸ ᱵᱟᱲᱟᱭ ᱵᱟᱹᱱᱩᱜᱼᱟ ᱟᱨᱠᱤ᱾ ᱚᱠᱚᱭ ᱦᱚᱸ ᱵᱟᱞᱮ ᱵᱩᱡᱽ ᱫᱟᱲᱮ ᱠᱟᱫᱟ ᱟᱞᱮ ᱫᱚ ᱡᱮ ᱡᱟᱦᱮᱨ ᱫᱚ ᱚᱠᱟ ᱴᱷᱮᱱ ᱠᱟᱱᱟ, ᱠᱤᱱᱛᱩ ᱚᱱᱟ ᱡᱟᱦᱮᱨ ᱪᱟᱞᱟᱜ ᱨᱮᱱᱟᱜ ᱠᱟᱛᱷᱟ ᱫᱚ ᱱᱚᱰᱮ ᱠᱚ ᱨᱚᱲ ᱞᱮᱫᱟ᱾ ᱟᱫᱚ ᱟᱞᱮ ᱦᱚᱸ ᱵᱟᱞᱮ ᱧᱮᱞ ᱠᱟᱫᱟ ᱚᱠᱟ ᱫᱷᱟᱨᱮ ᱡᱟᱦᱮᱨ ᱠᱟᱱ ᱛᱟᱠᱚᱣᱟ ᱟᱨᱠᱤ᱾ ᱟᱪᱪᱷᱟ᱾ ᱛᱚᱵᱮ ᱡᱟᱦᱮᱨ ᱴᱷᱟᱶ ᱨᱮᱫᱚ ᱯᱩᱞᱤᱥ ᱦᱚᱸ ᱵᱟᱠᱚ ᱪᱟᱞᱟᱣ ᱠᱟᱱᱟ, ᱟᱞᱮ ᱦᱚᱸ ᱵᱟᱞᱮ ᱪᱟᱞᱟᱣ ᱠᱟᱱᱟ, ᱵᱤᱪᱟᱹᱨᱤᱭᱟᱹ ᱦᱚᱸ ᱵᱟᱠᱚ ᱪᱟᱞᱟᱣ ᱠᱟᱱᱟ, ᱚᱠᱚᱭ ᱦᱚᱸ ᱵᱟᱠᱚ ᱪᱟᱞᱟᱣ ᱠᱟᱱᱟ ᱚᱸᱰᱮ ᱫᱚ᱾ ᱟᱨ ᱱᱚᱣᱟ ᱫᱚ ᱠᱩᱞᱦᱤ ᱨᱮ, ᱟᱛᱳ ᱨᱮᱱᱟᱜ ᱠᱩᱞᱦᱤ ᱨᱮ ᱫᱩᱲᱩᱵ ᱫᱚ ᱦᱩᱭ ᱞᱮᱱᱟ, ᱦᱩᱭᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾